ᱡᱚᱛᱚ ᱠᱚ ᱡᱚᱦᱟᱨ᱾ ᱛᱮᱦᱮᱧᱟᱜ ᱱᱚᱣᱟ ᱵᱞᱚᱜ ᱨᱮ ᱥᱟᱹᱜᱩᱱ ᱫᱟᱨᱟᱢ᱾ ᱟᱨᱦᱚᱸ ᱛᱮᱦᱮᱧ ᱫᱚ ᱟᱹᱞᱤᱧ ᱫᱚ ᱦᱟᱹᱴᱤᱭᱟᱹ ᱞᱤᱧ ᱪᱟᱞᱟᱜ ᱠᱟᱱᱟ᱾ ᱛᱮᱦᱮᱧ ᱫᱚᱞᱤᱧ ᱪᱟᱞᱟᱜ ᱠᱟᱱᱟ ᱯᱟᱯᱟ, ᱚᱠᱟᱴᱟᱜ ᱦᱟᱹᱴᱤᱭᱟᱹ? ᱞᱟᱹᱭ ᱛᱟᱞᱟᱝ ᱢᱮ᱾ ᱵᱩᱨᱠᱩᱱᱰᱟ ᱦᱟᱹᱴᱤᱭᱟᱹ᱾ ᱛᱮᱦᱮᱧ ᱫᱚᱞᱤᱧ ᱦᱮᱡ ᱥᱮᱱᱚᱜ ᱠᱟᱱᱟ ᱟᱨᱦᱚᱸ ᱵᱩᱨᱠᱩᱱᱰᱟ ᱦᱟᱹᱴᱤᱭᱟᱹ᱾ ᱛᱟᱦᱞᱮ ᱛᱤᱭᱳᱜ ᱴᱷᱤᱠ ᱠᱟᱫᱟ, ᱛᱚ ᱦᱟᱹᱴᱤᱭᱟᱹ ᱥᱮᱫ ᱵᱚᱞᱚ ᱦᱩᱭᱩᱜᱼᱟ᱾ ᱟᱨ ᱦᱟᱱᱮ ᱦᱟᱹᱴᱤᱭᱟᱹ ᱞᱮ ᱦᱮᱡ ᱥᱮᱴᱮᱨ ᱮᱱᱟ, ᱚᱱᱛᱮ ᱦᱟᱛᱟᱣ ᱦᱩᱭᱩᱜᱼᱟ, ᱠᱷᱟᱹᱡᱟᱹᱲᱤ ᱞᱮ ᱦᱟᱛᱟᱣ᱾ ᱪᱚᱞᱚ, ᱟᱯᱮ ᱦᱚᱸ ᱧᱮᱞ ᱛᱟᱵᱚᱱ ᱯᱮ ᱱᱚᱰᱮᱱᱟᱜ ᱱᱚᱣᱟ ᱦᱟᱹᱴᱤᱭᱟᱹ᱾ ᱦᱚᱸᱜᱼᱚᱭ ᱱᱚᱣᱟ ᱠᱚᱨᱮ ᱫᱚ ᱠᱤᱪᱨᱤᱡ ᱫᱚᱠᱟᱱ ᱦᱮᱱᱟᱜᱼᱟ᱾ ᱦᱮᱸ? मुड़ी, मुड़ी। मुड़ी? मुड़ी आपको यहाँ पर अभी आजकल नहीं बेचता है। आजकल नहीं बेचता है? ᱟᱪᱪᱷᱟ᱾ ᱢᱮᱱ ᱠᱮᱫ ᱠᱷᱟᱹᱡᱟᱹᱲᱤ ᱢᱟ ᱵᱟᱝ ᱧᱟᱢᱚᱜ ᱫᱚ, ᱚᱠᱚᱭ ᱵᱟᱲᱟᱭ ᱞᱮ ᱧᱟᱢᱟ ᱥᱮ ᱵᱟᱝ ᱠᱷᱟᱹᱡᱟᱹᱲᱤ ᱫᱚ, ᱧᱮᱞ ᱦᱩᱭᱩᱜᱼᱟ ᱟᱨᱦᱚᱸ ᱞᱟᱦᱟ ᱥᱮᱫ ᱨᱮ᱾ ᱥᱩᱠᱨᱤ ᱡᱤᱞ ᱵᱚ ᱦᱟᱛᱟᱣᱟ᱾ ᱡᱟ ᱦᱟᱹᱴᱤᱭᱟᱹ ᱨᱮ ᱟᱞᱮ ᱫᱚ ᱦᱟᱹᱴᱤᱭᱟᱹ ᱞᱮ ᱦᱤᱡᱩᱜ ᱠᱷᱟᱡ ᱜᱮ ᱥᱩᱠᱨᱤ ᱡᱤᱞ ᱜᱮ ᱦᱟᱛᱟᱣ ᱥᱟᱱᱟ ᱞᱮᱭᱟ ᱱᱚᱜᱼᱚᱭ᱾ ᱦᱚᱸᱜᱼᱚᱭ ᱱᱚᱰᱮ ᱫᱚ ᱪᱮᱞᱟᱝ ᱠᱚ ᱫᱚᱠᱟᱱ ᱠᱟᱜᱼᱟ᱾ ᱦᱚᱸᱜᱼᱚᱭ ᱚᱱᱛᱮ ᱨᱮ ᱯᱟᱯᱟ ᱚᱱᱮ ᱪᱮᱫ ᱠᱚ ᱫᱚᱠᱟᱱ ᱠᱟᱜᱼᱟ? ᱦᱚᱲᱮᱡ᱾ ᱚᱸᱰᱮ ᱦᱚᱲᱮᱡ ᱫᱟᱹᱞ ᱟᱨ ᱨᱟᱦᱮᱲ ᱠᱚ ᱫᱚᱠᱟᱱ ᱠᱟᱱᱟ᱾ ᱪᱮᱫ ᱞᱮᱠᱟ ᱯᱟᱹᱭ ᱵᱮᱱ ᱮᱢᱚᱜ ᱠᱟᱱᱟ? ᱦᱮᱸ? ᱚ, ᱠᱤᱞᱳ ᱛᱮ? 50 ᱴᱟᱠᱟ ᱠᱤᱞᱳ? ᱵᱟᱝ, 100 ᱴᱟᱠᱟ ᱠᱤᱞᱳ ᱦᱩᱭᱱᱟ ᱛᱚᱵᱮ᱾ ᱟᱨ ᱦᱟᱱᱟ ᱨᱟᱦᱮᱲ ᱫᱟᱹᱞ? ᱨᱟᱦᱮᱲ ᱠᱟᱱᱟ, ᱨᱟᱦᱮᱲ ᱫᱟᱹᱞ ᱫᱚ ᱵᱟᱝ ᱠᱟᱱᱟ᱾ ᱦᱮᱸ, ᱦᱮᱸ, ᱨᱟᱦᱮᱲ, ᱦᱳᱭ᱾ ᱦᱟᱱᱟ ᱜᱷᱟᱸᱜᱽᱨᱟ᱾ ᱪᱮᱫ ᱞᱮᱠᱟ ᱚᱱᱟ ᱫᱚ? ᱟᱨ ᱨᱟᱦᱮᱲ ᱫᱚ? 60 ᱴᱟᱠᱟ᱾ ᱥᱟᱹᱪᱤ ᱢᱮ ᱢᱩᱲᱤ ᱛᱚ ᱵᱟᱝ ᱧᱟᱢᱚᱜ ᱠᱟᱱ᱾ ᱚᱱᱛᱮ ᱨᱮᱞᱤᱧ ᱦᱟᱛᱟᱣ ᱞᱮᱫᱟ ᱢᱤᱫ ᱫᱷᱟᱣ ᱤᱧ ᱟᱨ ᱢᱚᱱᱳᱡᱽ᱾ ᱦᱚᱸᱜᱼᱚᱭ ᱚᱸᱰᱮ ᱠᱷᱟᱹᱡᱟᱹᱲᱤ ᱞᱮ ᱧᱟᱢ ᱠᱮᱫᱟ᱾ ᱩᱱᱤ ᱚᱱᱛᱮ ᱨᱮᱭ ᱞᱟᱹᱭ ᱞᱮ ᱠᱟᱱᱟ ᱵᱟᱝ ᱧᱟᱢᱚᱜ ᱠᱟᱱᱟ᱾ ᱠᱮᱥᱮ ᱯᱮᱞᱟ ᱫᱮ ᱨᱮ? 2 ᱨᱩᱯᱤᱭᱟ᱾ ᱵᱟᱝ ᱴᱷᱤᱠᱟ ᱚᱱᱟ ᱫᱚ᱾ ᱱᱩᱭᱟᱜ ᱠᱷᱟᱹᱡᱟᱹᱲᱤ ᱧᱮᱞ ᱢᱮ᱾ ᱱᱩᱭᱟᱜ ᱟᱨᱟᱜ ᱧᱚᱜ ᱜᱮᱛᱟᱭᱟ, ᱠᱟᱹᱴᱤᱡ ᱧᱚᱜ ᱜᱮᱛᱟᱭᱟ᱾ ᱱᱩᱭᱟᱜ ᱴᱷᱤᱠ ᱧᱚᱜ ᱛᱟᱭᱟ, ᱛᱷᱚᱲᱟ ᱜᱟᱱ ᱵᱚ ᱦᱟᱛᱟᱣ ᱜᱮᱭᱟ᱾ ᱦᱮᱸ? ᱠᱮᱥᱮ ᱫᱮ ᱨᱮ? 5 ᱨᱩᱯᱤᱭᱟ ᱢᱮ ᱫᱚ ᱰᱤᱵᱵᱟ᱾ ᱱᱩᱭ ᱢᱟ ᱢᱟᱦᱜᱟ ᱧᱚᱜ ᱮᱢᱚᱜ ᱠᱟᱱ ᱦᱟᱱᱠᱩ ᱠᱷᱚᱡ᱾ ᱦᱮᱸ? ᱟᱢ ᱚᱱᱟ ᱦᱟᱛᱟᱣ ᱢᱮ, ᱠᱮᱥᱮ? ᱦᱮᱸ? ᱦᱳᱭ, ᱵᱮᱜᱟᱱ ᱟᱨ ᱵᱚ ᱨᱚᱦᱚᱭᱟ᱾ ᱱᱚᱛᱮ ᱨᱮ ᱯᱷᱩᱪᱠᱟ ᱠᱚᱦᱚᱸ ᱧᱟᱢᱚᱜ ᱠᱟᱱᱟ, ᱪᱟᱣᱢᱤᱱ, ᱮᱜᱽ ᱨᱳᱞ᱾ ᱱᱤᱛᱚᱜ ᱫᱚ ᱱᱩᱠᱤᱱ ᱠᱤᱱ ᱟᱠᱵᱟᱠᱟᱜ ᱠᱟᱱᱟ, ᱢᱚᱱᱳᱡᱽ ᱟᱨ ᱯᱟᱯᱟ ᱡᱤ ᱛᱟᱞᱮ᱾ ᱥᱩᱠᱨᱤ ᱡᱤᱞ ᱦᱟᱛᱟᱣ ᱧᱟᱢ ᱟᱞᱮ ᱥᱮ ᱵᱟᱝ ᱦᱟᱸᱜ? ᱟᱹᱞᱤᱧ ᱢᱚᱱᱳᱡᱽ ᱞᱟᱦᱟ ᱟᱠᱟᱱ ᱛᱟᱹᱞᱤᱧᱟ᱾ ᱪᱟᱵᱟᱜᱼᱟ ᱯᱟᱥᱮᱡ ᱟᱹᱭᱩᱵ ᱞᱮᱱᱠᱷᱟᱡ ᱫᱚ, ᱠᱷᱟᱹᱞᱤ ᱪᱟᱵᱟᱜᱼᱟ ᱟᱹᱭᱩᱵ ᱧᱚᱜ ᱞᱮᱱᱠᱷᱟᱡ ᱫᱚ᱾ ᱚᱸᱰᱮ ᱞᱤᱧ ᱧᱟᱢ ᱠᱟᱫᱟ ᱥᱩᱠᱨᱤ ᱡᱤᱞ ᱦᱟᱸᱜ᱾ ᱫᱮᱞᱟ ᱱᱤᱛᱚᱜ ᱫᱚ ᱧᱮᱞ ᱜᱮ᱾ ᱧᱮᱞ ᱜᱮ, ᱦᱮᱸ᱾ ᱚᱱᱟ ᱫᱚ ᱢᱮᱱᱠᱷᱟᱱ ᱴᱷᱤᱠ ᱜᱮ ᱛᱟᱦᱮᱸ ᱠᱟᱱᱟ, ᱵᱟᱝ ᱤᱭᱟᱹ᱾ ᱤᱛᱤᱞ ᱵᱟᱝ ᱛᱟᱦᱮᱸ ᱠᱟᱱᱟ, ᱪᱤᱠᱟᱹ ᱮᱸᱜᱟ ᱫᱚ ᱵᱟᱠᱚ ᱡᱚᱢᱟ? ᱡᱚᱢ ᱜᱮᱭᱟ ᱠᱚ, ᱡᱚᱢ᱾ ᱱᱤᱭᱟᱹ ᱫᱚ ᱯᱩᱨᱟᱹ ᱯᱷᱮᱴ ᱣᱟᱞᱟ, ᱤᱛᱤᱞ ᱣᱟᱞᱟ᱾ ᱦᱳᱭ, ᱦᱳᱭ, ᱦᱳᱭ᱾ ᱪᱮᱫ ᱞᱮᱠᱟ ᱮᱢᱚᱜ ᱠᱟᱱᱟ ᱦᱳ? 200 ᱴᱟᱠᱟ᱾ 200 ᱴᱟᱠᱟ ᱱᱩᱭᱴᱟᱜ ᱫᱚ᱾ ᱟᱨ ᱯᱩᱨᱟᱹ ᱤᱛᱤᱞ ᱦᱮᱱᱟᱜᱼᱟ᱾ ᱢᱟᱱᱮ ᱡᱮ ᱵᱟᱪᱷᱟᱭ ᱠᱟᱱᱟ᱾ ᱟᱨ ᱱᱚᱸᱰᱮ ᱦᱚᱸ ᱦᱟᱱᱮ ᱵᱟᱝ ᱫᱚ ᱥᱚᱨᱟᱭ ᱞᱮᱠᱟ ᱠᱚ ᱤᱭᱟᱹᱭᱮᱫ ᱠᱟᱱᱟ᱾ ᱪᱮᱫ ᱠᱚ ᱢᱮᱛᱟᱜᱼᱟ? ᱟᱛᱟᱭᱮᱫ ᱠᱟᱱᱟ ᱡᱤᱞ᱾ ᱟᱨᱮ, ᱟᱢ ᱠᱟᱱ ᱜᱮᱭᱟᱢ ᱦᱟᱸᱜ, ᱦᱟᱸᱰᱮ ᱞᱮ ᱟᱛᱟ ᱦᱚᱪᱚ ᱞᱮᱫ ᱢᱮᱭᱟ ᱢᱤᱫ ᱫᱷᱟᱣ, ᱫᱤᱥᱟᱹᱭ ᱜᱮᱭᱟᱢ? ᱦᱮᱸ? ᱱᱩᱭ ᱜᱮᱵᱚ ᱟᱛᱟ ᱦᱚᱪᱚ ᱞᱮᱫᱮᱭᱟ᱾ ᱫᱟᱸᱥᱟᱭ ᱦᱟᱴ ᱨᱮ ᱱᱩᱭ ᱜᱮᱞᱮ ᱟᱛᱟ ᱦᱚᱪᱚ ᱞᱮᱫᱮᱭᱟ ᱟᱞᱮ ᱦᱚᱸ᱾ ᱱᱚᱸᱰᱮ ᱟᱨᱦᱚᱸ ᱞᱮ ᱧᱟᱢ ᱠᱮᱫ ᱢᱮᱭᱟ ᱥᱮ? ᱱᱚᱸᱰᱮ ᱫᱚ ᱢᱚᱡᱽ ᱜᱮᱢ ᱵᱮᱱᱟᱣ ᱮᱫᱟ ᱦᱟᱸ? ᱟᱪᱪᱷᱟ᱾ ᱦᱮᱸ᱾ ᱟᱨ ᱱᱩᱠᱤᱱ ᱩᱱ ᱦᱤᱞᱳᱜ ᱵᱚᱱ ᱧᱟᱢ ᱞᱮᱫ ᱠᱤᱱᱟ ᱥᱮ? 200 ᱴᱟᱠᱟ᱾ ᱫᱮᱞᱟ, ᱠᱷᱟᱡᱟᱨᱤ ᱵᱚ ᱦᱟᱛᱟᱣᱟ ᱱᱤᱛᱚᱜ ᱫᱚ᱾ ᱯᱩᱨᱟᱹ ᱚᱱᱟ ᱫᱮᱥᱤ ᱦᱟᱲᱤᱭᱟ ᱠᱚ ᱧᱩ ᱛᱷᱟᱠᱟᱣ ᱠᱟᱱᱟ ᱦᱚᱲ ᱱᱚᱣᱟ ᱠᱚᱨᱮ, ᱵᱟᱵᱟ ᱨᱮ᱾ ᱟᱨ ᱯᱟᱯᱟ ᱪᱮᱫ ᱮ ᱞᱟᱹᱭᱫᱟ? ᱪᱮᱫ ᱠᱟᱫᱟ ᱯᱟᱯᱟ? ᱳᱯᱮᱱ ᱵᱟᱨ ᱠᱟᱱᱟ ᱱᱚᱣᱟ ᱫᱚ᱾ ᱳᱯᱮᱱ ᱵᱟᱨ ᱱᱟ᱾ ᱪᱮᱫ ᱞᱮᱠᱟ? ᱦᱮᱸ? ᱛᱤᱱᱟᱹᱜ? 40 ᱴᱟᱠᱟ ᱥᱚ? ᱦᱮᱸ᱾ ᱟᱨ ᱢᱤᱫ ᱫᱤᱱ ᱡᱚᱢ ᱞᱟᱜᱟᱣ ᱯᱮ, 112᱾ ᱦᱮᱸ, ᱱᱚᱰᱮ ᱱᱩᱠᱤᱱ ᱡᱚᱢ ᱥᱟᱱᱟᱭᱮᱫ ᱠᱤᱱᱟ, ᱯᱟᱯᱟ ᱛᱟᱹᱠᱤᱱ, ᱟᱫᱚ ᱠᱤᱱ ᱦᱟᱛᱟᱣ ᱞᱟᱹᱜᱤᱫ ᱱᱩᱭᱟᱜ᱾ ᱢᱤᱫ ᱫᱤᱱ ᱡᱚᱢ ᱞᱟᱜᱟᱣ ᱯᱮ᱾ ᱵᱟᱥ ᱮᱢᱚᱜ ᱢᱮ᱾ ᱟᱪᱪᱷᱟ, ᱢᱤᱫ ᱠᱩᱴᱷᱤ᱾ ᱚᱱᱛᱮ ᱨᱮ᱾ ᱪᱮᱫ ᱞᱮᱠᱟ? ᱥᱤᱵᱤᱞ? ᱡᱚᱢ ᱫᱟᱠᱤᱱ ᱱᱩᱠᱤᱱ ᱱᱤᱛᱚᱜ, ᱴᱮᱥᱴᱤ ᱴᱮᱥᱴᱤ, ᱟᱹᱰᱤ ᱥᱤᱵᱤᱞ ᱵᱮᱱᱟᱣ ᱠᱟᱱᱟ ᱥᱮ ᱪᱮᱫ? ᱱᱚᱜᱼᱚᱭ ᱱᱚᱰᱮ ᱯᱟᱯᱟ ᱞᱟᱝ ᱦᱟᱛᱟᱣᱟ, ᱦᱤᱡᱩᱜ ᱢᱮ᱾ ᱚᱠᱟᱴᱟᱜ 10 ᱴᱟᱠᱟ? ᱚᱠᱟᱴᱟᱜ ᱵᱟᱠᱚ ᱦᱟᱲᱦᱟᱫ ᱠᱚ ᱟᱹᱭᱠᱟᱹᱜᱼᱟ, ᱚᱱᱟᱴᱟᱜ᱾ ᱚᱠᱟᱴᱟᱜ? इसे मिक्स करेंगे। ᱤᱪᱟᱹᱜ ᱫᱚ ᱵᱟᱝ, ᱱᱚᱝᱠᱟᱱ ᱠᱚ ᱚᱠᱟᱴᱟᱜ ᱵᱟᱠᱚ ᱦᱟᱲᱦᱟᱫ ᱠᱚ ᱟᱹᱭᱠᱟᱹᱜᱼᱟ? ᱦᱮᱸ? ᱪᱤᱞᱤ ᱦᱟᱹᱠᱩ ᱠᱚ ᱢᱮᱛᱟ ᱠᱚᱣᱟ ᱩᱱᱠᱩ ᱫᱚ? ᱰᱷᱟᱲᱠᱟ᱾ ᱚ, ᱱᱚᱣᱟ ᱫᱚᱠᱚ ᱢᱮᱥᱟᱞ ᱜᱮᱭᱟ ᱥᱮ ᱪᱮᱫ? ᱵᱟᱝ, ᱵᱟᱝ, ᱢᱮᱥᱟᱞ ᱵᱟᱹᱱᱩᱜᱼᱟ᱾ ᱟᱹᱰᱤ ᱜᱮᱡᱮᱨ ᱪᱮᱠᱟ ᱠᱚ ᱧᱮᱞᱚᱜ ᱠᱟᱱᱟ᱾ ᱵᱟᱝ, ᱚᱱᱠᱟ ᱦᱚᱸ ᱠᱟᱛᱷᱟ ᱮᱢᱚᱜᱼᱟ᱾ ᱟᱨ ᱱᱩᱠᱩ ᱫᱚ ᱦᱟᱲᱦᱟᱫ ᱠᱚ ᱟᱹᱭᱠᱟᱹᱜᱼᱟ? ᱦᱟᱞᱠᱟ ᱯᱷᱩᱞᱠᱟ᱾ 10 ᱴᱟᱠᱟ ᱯᱷᱩᱞ ᱵᱟᱱᱫᱷᱟ 10᱾ ᱫᱮ, ᱱᱚᱣᱟ 10 ᱴᱟᱠᱟ ᱨᱮᱱ ᱮᱢᱟ ᱞᱮ ᱢᱮ᱾ ᱨᱚᱦᱚᱲ ᱦᱟᱹᱠᱩ ᱞᱤᱧ, ᱱᱟᱦᱤ, ᱱᱟᱦᱤ, ᱤᱭᱟᱹᱜ ᱟᱠᱚ, ᱯᱷᱩᱠᱤ ᱟᱠᱚ᱾ ᱦᱮᱸ, ᱚᱱᱟᱴᱟᱜ ᱜᱮ ᱫᱮᱱ᱾ ᱥᱚᱵᱽᱡᱤ ᱠᱚᱫᱚ ᱵᱟᱞᱮ ᱦᱟᱛᱟᱣ ᱞᱮᱫᱟ, ᱥᱚᱵᱽᱡᱤ ᱫᱚ ᱛᱟᱦᱮᱸ ᱠᱟᱱ ᱛᱟᱞᱮᱭᱟ ᱱᱚᱛᱮ᱾ ᱛᱤᱦᱤᱧ ᱜᱮ ᱦᱟᱛᱟᱣ ᱟᱹᱜᱩ ᱟᱠᱟᱫ ᱛᱟᱦᱮᱱᱟ ᱢᱟᱱᱚᱡᱽ, ᱚᱱᱟᱛᱮ ᱥᱚᱵᱽᱡᱤ ᱫᱚ ᱵᱟᱞᱮ ᱦᱟᱛᱟᱣ ᱠᱟᱱᱟ, ᱡᱤᱞ ᱞᱮ ᱦᱟᱛᱟᱣ ᱠᱮᱫᱟ ᱮᱠᱮᱱ᱾ ᱟᱨ ᱱᱤᱛᱚᱜ ᱫᱚᱞᱮ ᱦᱟᱛᱟᱣᱟ ᱠᱷᱟᱹᱡᱟᱹᱲᱤ᱾ ᱠᱷᱟᱹᱡᱟᱹᱲᱤ ᱞᱮ ᱦᱟᱛᱟᱣ ᱞᱟᱹᱜᱤᱫ, ᱚᱱᱮ ᱢᱟ ᱵᱚᱲᱟ ᱞᱮ ᱟᱹᱜᱩ ᱛᱚᱨᱟ ᱟᱠᱟᱫ ᱠᱷᱟᱹᱡᱟᱹᱲᱤ ᱞᱟᱹᱜᱤᱫ᱾ ᱦᱟᱱᱟ ᱦᱮᱸ, ᱚᱱᱟ ᱨᱮᱜᱮ ᱵᱚ ᱦᱟᱛᱟᱣᱟ, ᱚᱱᱟ ᱯᱮ ᱥᱮ᱾ ᱱᱚᱰᱮ ᱜᱚᱨᱚᱢ ᱜᱚᱨᱚᱢ ᱯᱚᱠᱚᱲᱤ ᱧᱮᱞᱛᱮ ᱡᱚᱢ ᱥᱟᱱᱟ ᱠᱮᱫ ᱞᱮᱭᱟ ᱛᱚ᱾ ᱛᱤᱧ ᱤᱧᱟᱹᱜ ᱪᱚᱯ, ᱯᱚᱠᱚᱲᱤ ᱟᱨ ᱢᱩᱲᱤ ᱟᱨ ᱥᱮᱣᱟᱭ᱾ ᱟᱨ ᱱᱩᱠᱤᱱ ᱱᱚᱛᱮ ᱠᱤᱱ ᱞᱟᱜᱟᱣ ᱴᱷᱤᱠ ᱠᱟᱱᱟ ᱱᱩᱠᱤᱱ᱾ ᱤᱧ ᱫᱚ ᱜᱟᱹᱰᱤ ᱨᱮ ᱵᱟᱝ ᱫᱚᱧ ᱡᱚᱢ᱾ ᱜᱟᱹᱰᱤ ᱨᱮᱜᱤᱧ ᱡᱚᱢᱟ, ᱨᱚᱦᱚᱲ ᱜᱮᱭᱟ ᱥᱮ ᱱᱚᱣᱟ᱾ ᱵᱟᱹᱵᱩ ᱞᱟᱹᱜᱤᱫ ᱤᱧ ᱤᱫᱤ ᱛᱚᱨᱟᱭᱟ ᱛᱷᱚᱲᱟ ᱜᱟᱱ᱾ ᱵᱟᱹᱵᱩᱣᱟᱜ ᱢᱩᱸᱰᱨᱤ ᱜᱮ ᱢᱮᱱᱟᱜᱼᱟ ᱯᱨᱚᱠᱟᱥ᱾